ᱦᱚᱲ ᱯᱟᱞᱚ ᱠᱚ ᱟᱹᱜᱩ ᱞᱮᱜᱼᱟ ᱱᱚᱣᱟ ᱫᱟᱯᱟᱞᱚᱜ ᱵᱟᱠᱷᱨᱟ, ᱱᱚᱣᱟ ᱨᱮᱞᱮ ᱛᱤᱸᱜᱩ ᱟᱠᱟᱱᱟ᱾ ᱱᱩᱠᱩ ᱠᱚ ᱦᱮᱞᱯᱤᱧ ᱠᱟᱱᱟ, ᱟᱹᱰᱤ ᱰᱷᱮᱨ ᱦᱚᱲ ᱞᱮ ᱵᱚᱞᱚ ᱟᱠᱟᱱᱟ ᱱᱚᱣᱟ ᱵᱷᱤᱛᱤᱨ ᱨᱮ᱾ ᱥᱮᱱᱚᱜ ᱨᱮᱭᱟᱜ ᱛᱟᱦᱮᱸ ᱞᱮᱱᱟ, ᱢᱮᱱᱠᱷᱟᱱ ᱡᱮᱦᱮᱛᱩ ᱱᱩᱠᱩᱣᱟᱜ 50 ᱤᱭᱟᱨᱥ ᱥᱮᱞᱤᱵᱨᱮᱥᱚᱱ ᱥᱮᱱᱚᱜ ᱠᱟᱱᱟ, ᱛᱚ ᱚᱱᱟ ᱠᱷᱟᱹᱛᱤᱨ ᱤᱧ, ᱦᱮᱞᱳ, ᱦᱮᱞᱳ᱾ ସବୁଠୁ ଭାଇ, ବର୍ଷା ପଳେଇ ଆସିଲା ଭାଇ, ᱦᱮᱡ ᱮᱱᱟ, ᱡᱚᱛᱚ ᱦᱚᱲ ᱪᱟᱛᱚᱢ ᱠᱚ ᱟᱹᱜᱩ ᱠᱟᱫᱟ, ᱱᱤᱛᱚᱜ ᱡᱚᱛᱚ ᱦᱚᱲ ᱪᱟᱛᱚᱢ ᱠᱚ ᱚᱰᱚᱠᱮᱜᱼᱟ᱾ ᱧᱮᱞ ᱯᱮ ᱱᱚᱣᱟ ᱯᱟᱥᱟ᱾ ᱟᱭᱢᱟ ᱰᱷᱮᱨ ᱦᱚᱲ ᱵᱚᱭᱦᱟ, ᱧᱮᱞ ᱠᱚᱯᱮ᱾ ᱱᱚᱣᱟ ᱨᱳᱰ ᱱᱤᱛᱚᱝ ᱵᱞᱚᱠᱚᱜᱼᱟ ᱱᱟᱦᱟᱜ, ᱱᱚᱣᱟ ᱡᱟᱦᱟᱸ ᱦᱚᱨ ᱢᱮᱱᱟᱜᱼᱟ ᱡᱚᱛᱚ ᱵᱞᱚᱠᱚᱜᱼᱟ᱾ ଲାଷ୍ଟକୁ କିଛି ଲୋକ ଏଠି ପାଲ ନେଇକି ଆସିଥିଲେ, ସେଇଥିରେ ଢାଙ୍କି ହେଇଛି। ହେଲ୍ପ କରୁଛନ୍ତି ଏମାନେ ମତେ। ଏଇ ପାଲ ଭିତରେ ପାଖାପାଖି 15 ଜଣ ଖଣ୍ଡେ ଆମେ ପଶିଛୁ, ଛୁଆ ପିଲା ମିଶିକି। ᱚᱠᱚᱭ ᱠᱚ ᱤᱧᱟᱹᱜ ᱢᱟᱲᱟᱝ ᱵᱷᱤᱰᱤᱭᱳ ᱯᱮ ᱧᱮᱞ ᱟᱠᱟᱫᱟ, ᱵᱟᱲᱟᱭ ᱜᱮᱭᱟ ᱯᱮ ᱤᱧ ᱫᱚ ᱢᱤᱱᱟᱹᱧᱟ ᱱᱤᱛᱚᱝ ᱵᱷᱤᱭᱮᱛᱱᱟᱢ ᱦᱳ ᱪᱤ ᱢᱤᱱ ᱨᱮ᱾ ᱢᱮᱱᱠᱷᱟᱱ ᱦᱳ ᱪᱤ ᱢᱤᱱ ᱥᱤᱴᱤ ᱨᱮᱭᱟᱜ ᱭᱟ ᱱᱚᱣᱟ ᱠᱟᱱᱴᱨᱤ ᱨᱮᱭᱟᱜ ᱰᱤᱴᱮᱞ ᱵᱷᱤᱰᱤᱭᱳ ᱡᱟᱦᱟᱸ ᱦᱤᱡᱩᱜ ᱠᱟᱛᱷᱟ, ᱚᱱᱟ ᱫᱚ ᱟᱹᱣᱨᱤ ᱦᱤᱡᱩᱜᱼᱟ ᱱᱟᱦᱟᱜ, ᱡᱟᱦᱟᱸ ᱯᱨᱚᱯᱚᱨ ᱥᱴᱟᱨᱴᱤᱝ ᱵᱷᱤᱰᱤᱭᱳ᱾ ᱢᱮᱱᱠᱷᱟᱱ ᱚᱱᱟ ᱢᱟᱲᱟᱝ ᱨᱮᱜᱮ ᱱᱚᱰᱮ ᱮᱠᱪᱩᱭᱮᱞᱤ 50 ᱤᱭᱟᱨᱥ ᱥᱮᱞᱤᱵᱨᱮᱥᱚᱱ ᱮᱫᱼᱟ ᱠᱚ, ᱟᱠᱚᱣᱟᱜ ᱯᱷᱨᱤᱰᱚᱢ ᱧᱟᱢ ᱯᱚᱨᱮ, ᱤᱱᱰᱤᱯᱮᱱᱰᱮᱱᱥ ᱰᱮ 50 ᱤᱭᱟᱨᱥ ᱯᱮ ᱵᱷᱟᱹᱵᱤ ᱫᱟᱲᱮᱭᱟᱜᱼᱟ᱾ ᱛᱚ ᱱᱚᱰᱮ ᱮᱠᱪᱩᱭᱮᱞᱤ ᱚᱱᱟ ᱫᱚ 30 ᱛᱟᱹᱨᱤᱠᱷ ᱢᱮᱱᱟᱜᱼᱟ, ᱢᱮᱱᱠᱷᱟᱱ ᱟᱨᱚ 4-5 ᱫᱤᱱ, ᱮᱱᱛᱮ ᱨᱮᱦᱚᱸ ᱚᱱᱟ ᱢᱟᱲᱟᱝ ᱠᱷᱚᱱ ᱯᱮᱨᱮᱰ ᱠᱚ ᱱᱚᱰᱮ ᱦᱩᱭ ᱵᱟᱲᱟᱜ ᱠᱟᱱᱟ᱾ ᱚᱱᱟ ᱧᱮᱞ ᱱᱟᱦᱟᱜ ᱱᱤᱛᱚᱝ ᱵᱚᱱ ᱥᱮᱱᱚᱜ ᱞᱟᱹᱜᱤᱫ᱾ ᱤᱧ ᱠᱟᱹᱴᱤᱡ ᱠᱷᱚᱵᱚᱨᱤᱧ ᱧᱟᱢ ᱟᱠᱟᱫᱟ ᱟᱹᱰᱤ ᱵᱮᱥ ᱯᱮᱨᱮᱰ ᱦᱩᱭᱩᱜ ᱞᱟᱹᱜᱤᱫ, ᱛᱚ ᱚᱱᱟ ᱠᱷᱟᱹᱛᱤᱨ ᱤᱧ ᱢᱟᱲᱟᱝ ᱨᱮᱜᱮ ᱮᱠᱥᱟᱭᱤᱴᱢᱮᱱᱴ ᱠᱟᱛᱮ ᱱᱤᱛᱚᱝ ᱤᱧ ᱚᱰᱚᱠᱚᱜ ᱠᱟᱱᱟ᱾ ᱟᱨ ᱡᱟᱦᱟᱸ ᱮᱯᱤᱥᱳᱰ ᱱᱟᱦᱟᱜ ᱯᱩᱭᱞᱩ ᱡᱟᱦᱟᱸ ᱯᱷᱟᱥᱴ ᱤᱢᱯᱨᱮᱥᱚᱱ ᱨᱮᱭᱟᱜ ᱮᱯᱤᱥᱳᱰ ᱵᱷᱤᱭᱮᱛᱱᱟᱢ ᱨᱮᱭᱟᱜ, ᱚᱱᱟ ᱠᱚᱫᱚ ᱱᱟᱦᱟᱜ ᱠᱤᱪᱷᱩ ᱫᱤᱱ ᱜᱟᱯᱟ ᱠᱷᱚᱱ ᱱᱟᱦᱟᱜ ᱦᱤᱡᱩᱜᱼᱟ ᱱᱟᱦᱟᱜ ᱯᱩᱨᱟᱹ ᱠᱚᱱᱴᱤᱱᱤᱭᱩᱥᱞᱤ᱾ ᱟᱹᱰᱤ ᱤᱱᱴᱟᱨᱮᱥᱴᱤᱝ ᱵᱷᱤᱰᱤᱭᱳ ᱚᱱᱟ ᱠᱚᱦᱚᱸ ᱱᱟᱦᱟᱜ ᱦᱩᱭᱩᱜᱼᱟ ᱱᱟᱦᱟᱜ᱾ ᱢᱮᱱᱠᱷᱟᱱ ᱱᱚᱣᱟ ᱫᱚ ᱱᱚᱨᱢᱟᱞ ᱵᱷᱤᱰᱤᱭᱳ ᱠᱟᱱᱟ ᱟᱨ ᱥᱮᱱ ᱠᱟᱛᱮ ᱟᱵᱚ ᱯᱮᱨᱮᱰ ᱵᱚᱱ ᱧᱮᱞᱟ᱾ ᱢᱮᱱᱠᱷᱟᱱ ᱱᱚᱣᱟ ᱵᱷᱤᱰᱤᱭᱳ ᱦᱚᱸ ᱟᱹᱰᱤ ᱤᱱᱴᱟᱨᱮᱥᱴᱤᱝ ᱜᱮᱭᱟ᱾ ᱤᱧ ᱯᱮᱨᱮᱰ ᱧᱮᱞᱤᱧ ᱥᱮᱱ ᱞᱮᱱᱟ, ᱢᱮᱱᱠᱷᱟᱱ ᱚᱸᱰᱮ ᱪᱮᱫ ᱞᱮᱠᱟᱧ ᱯᱷᱟᱥᱟᱣ ᱞᱮᱱᱟ ᱚᱱᱟ ᱪᱮᱛᱟᱱ ᱨᱮ ᱱᱚᱣᱟ ᱵᱷᱤᱰᱤᱭᱳ ᱫᱚ᱾ ᱦᱟᱞᱟᱸᱠᱤ ᱱᱚᱣᱟ ᱨᱩᱢ ᱫᱚᱧ ᱩᱫᱩᱜ ᱟᱠᱟᱫ ᱯᱮᱭᱟ, ᱚᱠᱚᱭ ᱠᱚᱯᱮ ᱧᱮᱞ ᱟᱠᱟᱫ ᱥᱮ ᱵᱟᱝᱟ᱾ ᱱᱚᱰᱮ ᱛᱤᱧ ᱨᱩᱢ ᱛᱟᱦᱮᱸ ᱞᱮᱱᱟ, ᱡᱟᱦᱟᱸ ᱫᱚ ᱮᱠᱪᱩᱭᱮᱞᱤ ᱪᱮᱫ ᱠᱚ ᱢᱮᱛᱟᱜᱟᱜᱼᱟ, ᱠᱮᱯᱥᱩᱞ ᱦᱳᱴᱮᱞ ᱨᱤᱧ ᱛᱟᱦᱮᱱ ᱠᱟᱱᱟ᱾ ᱠᱮᱯᱥᱩᱞ ᱦᱳᱴᱮᱞ ᱫᱚ ᱠᱤᱪᱷᱩ ᱱᱚᱝᱠᱟ ᱧᱮᱞᱚᱜᱼᱟ, ᱱᱚᱰᱮ ᱯᱮ ᱧᱮᱞ ᱫᱟᱲᱮᱭᱟᱜ ᱠᱟᱱᱟ ᱱᱚᱝᱠᱟ᱾ ᱱᱚᱰᱮᱧ ᱛᱟᱦᱮᱱ ᱠᱟᱱᱟ ᱤᱧ ᱱᱚᱝᱠᱟᱱᱟᱜ ᱮᱨᱤᱭᱟ ᱨᱮ, ᱱᱚᱣᱟ ᱠᱮᱯᱥᱩᱞ ᱵᱷᱤᱛᱤᱨ ᱨᱮ᱾ ᱚᱠᱚᱭ ᱠᱚ ᱵᱟᱯᱮ ᱧᱮᱞ ᱟᱠᱟᱫ ᱠᱷᱟᱱ ᱤᱧᱟᱹᱜ ᱢᱟᱲᱟᱝ ᱵᱷᱤᱰᱤᱭᱳ ᱥᱮᱱ ᱠᱟᱛᱮ ᱯᱮ ᱧᱮᱞ ᱫᱟᱲᱮᱭᱟᱜᱼᱟ, ᱴᱷᱤᱠᱟᱹ ᱧᱟᱢᱟᱯᱮ᱾ ᱟᱨᱟᱣᱩᱱᱰ ᱱᱚᱝᱠᱟ ᱮᱨᱤᱭᱟ ᱢᱮᱱᱟᱜᱼᱟ ᱟᱨ ᱱᱚᱛᱮ ᱨᱮ ᱤᱧᱟᱹᱜ ᱮᱱᱴᱨᱟᱱᱥ ᱢᱮᱱᱟᱜᱼᱟ ᱦᱳᱴᱮᱞ ᱨᱮᱭᱟᱜ᱾ ᱱᱤᱛᱚᱝ ᱦᱟᱸᱜ ᱟᱵᱚ ᱵᱚᱱ ᱥᱮᱱᱚᱜ ᱞᱟᱹᱜᱤᱫ ᱯᱮᱨᱮᱰ ᱧᱮᱞ ᱵᱷᱤᱭᱮᱛᱱᱟᱢ ᱨᱮᱭᱟᱜ᱾ ᱛᱚ ᱚᱱᱟ ᱵᱷᱤᱰᱤᱭᱳ ᱜᱮ ᱱᱟᱦᱟᱜ ᱛᱮᱦᱮᱧ ᱫᱚ ᱢᱮᱱᱟᱜᱼᱟ, ᱢᱮᱱᱠᱷᱟᱱ ᱱᱮᱠᱥᱴ ᱵᱷᱤᱰᱤᱭᱳ ᱠᱷᱚᱱ ᱫᱚ ᱱᱟᱦᱟᱜ ᱟᱨᱦᱚᱸ ᱱᱟᱦᱟᱜ ᱤᱱᱴᱟᱨᱮᱥᱴᱤᱝ ᱦᱩᱭᱩᱜᱼᱟ᱾ ᱱᱚᱰᱮ ᱦᱚᱸ ᱧᱮᱞ ᱯᱮ ᱱᱮᱥᱱᱟᱞ ᱯᱷᱞᱟᱜᱽ ᱢᱮᱱᱟᱜᱼᱟ, ᱱᱚᱣᱟ ᱫᱚ ᱵᱷᱤᱭᱮᱛᱱᱟᱢ ᱨᱮᱭᱟᱜ ᱠᱟᱱᱟ᱾ ᱪᱮᱫᱟᱜ ᱥᱮ ᱟᱠᱚ ᱥᱮᱞᱤᱵᱨᱮᱥᱚᱱ ᱮᱫᱼᱟ ᱠᱚ, ᱚᱱᱟ ᱠᱷᱟᱹᱛᱤᱨ ᱜᱚᱴᱟ ᱯᱟᱲᱟ ᱜᱮ ᱟᱯᱮ ᱯᱮ ᱧᱮᱞ ᱧᱟᱢᱟ᱾ ᱛᱚ ᱱᱤᱛᱚᱝ ᱢᱟᱲᱟᱝ ᱱᱚᱰᱮ ᱠᱷᱚᱱᱤᱧ ᱚᱰᱚᱠᱚᱜ ᱠᱟᱱᱟ, ᱥᱮᱱᱚᱜ ᱟᱹᱧ ᱡᱟᱦᱟᱸ ᱴᱷᱮᱱ ᱦᱩᱭᱩᱜ ᱠᱟᱱᱟ ᱮᱠᱪᱩᱭᱮᱞᱤ ᱯᱮᱨᱮᱰ, ᱛᱟᱨᱯᱚᱨᱮ ᱱᱟᱦᱟᱜ ᱵᱚᱱ ᱨᱩᱣᱟᱹᱲᱟ᱾ ᱢᱮᱱᱠᱷᱟᱱ ᱪᱮᱫ ᱚᱸᱰᱮ ᱥᱮᱱ ᱠᱟᱛᱮᱧ ᱯᱷᱟᱥᱟᱜ ᱠᱟᱱᱟ, ᱚᱱᱟ ᱫᱚ ᱱᱟᱦᱟᱜ ᱵᱷᱤᱰᱤᱭᱳ ᱮᱱᱰ ᱫᱷᱟᱹᱵᱤᱡ ᱡᱚᱠᱷᱚᱱ ᱯᱮ ᱧᱮᱞᱟ, ᱩᱱ ᱡᱚᱠᱷᱚᱱ ᱯᱮ ᱴᱷᱤᱠᱟᱹᱭᱟ᱾ ᱟᱨ ᱱᱚᱰᱮ ᱦᱚᱸ ᱧᱮᱞ ᱯᱮ, ᱱᱮᱥᱱᱟᱞ ᱯᱷᱞᱟᱜᱽ ᱠᱚ ᱞᱟᱜᱟᱣ ᱠᱟᱫᱟ᱾ ᱛᱚ ᱫᱮᱞᱟ ᱵᱚᱱ ᱥᱮᱱ ᱞᱮᱱ ᱜᱮ, ᱥᱮᱱ ᱠᱟᱛᱮ ᱵᱚᱱ ᱥᱮᱴᱮᱨᱚᱜᱼᱟ, ᱧᱮᱞ ᱠᱟᱛᱮ ᱵᱚᱱ ᱦᱤᱡᱩᱜᱼᱟ᱾ ᱪᱚᱞᱚ ᱵᱚᱱ, ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱪᱚᱞᱚ᱾ ᱱᱚᱰᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱰᱷᱮᱨ ᱦᱚᱲ ᱢᱮᱱᱟᱜ ᱠᱚᱣᱟ ᱱᱚᱰᱮ ᱯᱮᱨᱮᱰ ᱧᱮᱞ ᱠᱚ ᱦᱮᱡ ᱟᱠᱟᱱᱟ᱾ ᱟᱨ ᱟᱭᱢᱟ ᱰᱷᱮᱨ ᱦᱚᱲ ᱵᱚᱭᱦᱟ, ᱧᱮᱞ ᱠᱚᱯᱮ᱾ ᱱᱚᱣᱟ ᱨᱳᱰ ᱱᱤᱛᱚᱝ ᱵᱞᱚᱠᱚᱜᱼᱟ ᱱᱟᱦᱟᱜ, ᱱᱚᱣᱟ ᱡᱟᱦᱟᱸ ᱦᱚᱨ ᱢᱮᱱᱟᱜᱼᱟ ᱡᱚᱛᱚ ᱵᱞᱚᱠᱚᱜᱼᱟ᱾ ᱱᱚᱛᱮ ᱨᱮᱦᱚᱸ ᱦᱚᱲ ᱵᱟᱹᱭ ᱵᱟᱹᱭ ᱛᱮᱠᱚ ᱯᱮᱨᱮᱡ ᱮᱱᱟ, ᱧᱮᱞ ᱫᱟᱲᱮᱭᱟᱠᱚ ᱠᱟᱱᱟ ᱯᱮ᱾ ᱦᱟᱭ᱾ ᱦᱟᱭ᱾ ᱱᱚᱢᱚᱥᱛᱮ, ᱱᱚᱢᱚᱥᱛᱮ᱾ ᱮᱠᱪᱩᱭᱮᱞᱤ ᱵᱷᱤᱲ ᱧᱮᱞ ᱠᱟᱛᱮ ᱤᱧ ᱦᱚᱧ ᱛᱤᱸᱜᱩᱭᱮᱱᱟ ᱯᱮᱨᱮᱰ ᱧᱮᱞ ᱵᱟᱠᱷᱨᱟ᱾ ᱤᱧ ᱟᱨ ᱢᱤᱫᱴᱟᱝ ᱡᱟᱭᱜᱟ ᱥᱮᱱᱚᱜ ᱨᱮᱭᱟᱜ ᱛᱟᱦᱮᱸ ᱞᱮᱱᱟ, ᱢᱮᱱᱠᱷᱟᱱ ᱡᱮᱦᱮᱛᱩ ᱱᱩᱠᱩᱣᱟᱜ 50 ᱤᱭᱟᱨᱥ ᱥᱮᱞᱤᱵᱨᱮᱥᱚᱱ ᱥᱮᱱᱚᱜ ᱠᱟᱱᱟ, ᱛᱚ ᱚᱱᱟ ᱠᱷᱟᱹᱛᱤᱨ ᱤᱧ ᱦᱚᱸ ᱦᱮᱡ ᱠᱟᱛᱮ ᱱᱩᱠᱩ ᱥᱟᱞᱟᱜ ᱤᱧ ᱢᱮᱥᱟᱭᱮᱱᱟ᱾ ᱛᱚ ᱱᱚᱰᱮ ᱧᱮᱞ ᱫᱟᱲᱮᱭᱟᱜ ᱠᱟᱱᱟ ᱛᱤᱱᱟᱹᱜ ᱰᱷᱮᱨ ᱦᱚᱲ ᱠᱚ ᱫᱩᱲᱩᱵ ᱟᱠᱟᱱᱟ, ᱟᱨ ᱠᱩᱲᱤ ᱥᱚᱝᱠᱷᱭᱟ ᱡᱟᱹᱥᱛᱤ ᱜᱮᱭᱟ ᱱᱚᱰᱮ ᱫᱩᱲᱩᱵ᱾ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱟᱹᱰᱤ ᱥᱟᱸᱜᱮ ᱦᱚᱲ ᱢᱮᱱᱟᱜ ᱠᱚᱣᱟ ᱠᱤᱱᱛᱩ᱾ ᱧᱮᱞ ᱯᱮ᱾ ᱛᱚ ᱫᱮᱞᱟ ᱵᱚᱱ ᱧᱮᱞ ᱞᱮᱜᱮ ᱵᱚᱱ᱾ ᱦᱮᱞᱳ, ᱦᱮᱞᱳ᱾ ᱛᱚ ᱡᱚᱛᱚ ᱦᱚᱲ ᱟᱹᱰᱤ ᱠᱩᱥᱤ ᱢᱮᱱᱟᱜ ᱠᱚᱣᱟ᱾ ᱱᱚᱣᱟ ᱛᱟᱞᱟᱨᱮ ᱦᱮᱡ ᱠᱟᱛᱮ ᱫᱩᱲᱩᱵ ᱢᱟᱧ ᱫᱩᱲᱩᱵ ᱮᱱᱟ, ᱢᱮᱱᱠᱷᱟᱱ ᱱᱚᱰᱮ ᱮᱠᱪᱩᱭᱮᱞᱤ ᱯᱮᱨᱮᱰ ᱦᱚᱸ ᱵᱟᱭ ᱥᱴᱟᱨᱴᱚᱜ ᱠᱟᱱᱟ, ᱥᱮ ᱱᱚᱰᱮ ᱠᱷᱚᱱ ᱚᱰᱚᱠ ᱦᱚᱸ ᱵᱟᱹᱧ ᱚᱰᱚᱠ ᱫᱟᱲᱮᱭᱟᱜ ᱠᱟᱱᱟ᱾ ᱟᱨ ᱵᱷᱤᱲ ᱱᱤᱛᱚᱝ ᱦᱚᱸ ᱵᱟᱭ ᱠᱚᱢᱚᱜ ᱠᱟᱱᱟ, ᱟᱨᱦᱚᱸ ᱦᱚᱲ ᱠᱚ ᱦᱤᱡᱩᱜ ᱠᱟᱱᱟ᱾ ᱟᱨ ᱡᱚᱠᱷᱚᱱ ᱯᱮᱨᱮᱰ ᱪᱟᱵᱟᱜᱼᱟ ᱱᱟᱦᱟᱜ, ᱩᱱ ᱡᱚᱠᱷᱚᱱ ᱪᱮᱫ ᱞᱮᱠᱟᱨᱮ ᱱᱚᱰᱮ ᱠᱷᱚᱱᱤᱧ ᱥᱮᱱᱚᱜᱼᱟ? ᱜᱚᱴᱟ ᱦᱚᱨ ᱠᱚ ᱵᱚᱱᱫ ᱟᱠᱟᱜᱼᱟ, ᱚᱱᱠᱟ ᱢᱮᱱᱟᱜᱼᱟ᱾ Nhìn từ trên khán đài xuống bên tay trái. ᱱᱩᱠᱩ ᱤᱧ ᱪᱚᱠᱞᱮᱴ ᱠᱚ ᱮᱢᱟᱫᱤᱧᱟ ᱟᱨ ᱤᱭᱩᱴᱤᱭᱩᱵ ᱪᱮᱱᱮᱞ ᱠᱚ ᱠᱚᱭ ᱠᱤᱫᱤᱧᱟ᱾ ᱟᱨ ᱡᱚᱠᱷᱚᱱ ᱥᱟᱵᱥᱠᱨᱟᱭᱵᱟᱨ ᱠᱚ ᱧᱮᱞ ᱠᱮᱜᱼᱟ, ᱵᱚᱛᱚᱨ ᱮᱱᱟ ᱠᱚ᱾ ᱮᱠᱪᱩᱭᱮᱞᱤ ᱤᱧᱤᱧ ᱦᱮᱡ ᱞᱮᱱᱟ 4 ᱵᱟᱡᱮ, ᱱᱤᱛᱚᱝ ᱵᱟᱡᱟᱜ ᱠᱟᱱᱟ 6:30, ᱢᱚᱛᱞᱚᱵ ᱠᱚᱢ ᱥᱮ ᱠᱚᱢ 2.5 ᱜᱷᱚᱱᱴᱟ ᱦᱩᱭᱩᱜ ᱠᱟᱱᱟ ᱱᱚᱰᱮ ᱦᱮᱡ ᱠᱟᱛᱮᱧ ᱛᱤᱸᱜᱩ ᱠᱟᱱᱟ, ᱫᱩᱲᱩᱵ ᱠᱟᱹᱱᱟᱹᱧ, ᱛᱤᱸᱜᱩᱱ ᱠᱟᱹᱱᱟᱹᱧ, ᱫᱩᱲᱩᱵ ᱠᱟᱹᱱᱟᱹᱧ, ᱟᱨ ᱦᱚᱲ ᱦᱚᱸ ᱱᱤᱛᱚᱝ ᱦᱚᱸᱠᱚ ᱦᱤᱡᱩᱜ ᱠᱟᱱ ᱜᱮᱭᱟ᱾ ᱛᱤᱱ ᱡᱚᱠᱷᱚᱱ ᱮᱦᱚᱵᱚᱜᱼᱟ ᱤᱧ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ ᱵᱚᱭᱦᱟ᱾ ᱳ, ᱟᱨ ᱜᱚᱴᱟ ᱯᱟᱲᱟ ᱡᱟᱢ ᱪᱟᱵᱟ ᱟᱠᱟᱱᱟ, ᱧᱮᱞ ᱯᱮ, ᱟᱹᱭᱩᱵ ᱦᱚᱸ ᱟᱹᱭᱩᱵ ᱮᱱᱟ, ᱜᱚᱴᱟ ᱯᱟᱲᱟ ᱧᱮᱞ ᱯᱮ᱾ ᱮᱱᱛᱮ ᱨᱮᱦᱚᱸ ᱡᱟᱦᱟᱸ ᱛᱤᱱᱟᱹᱜ ᱟᱹᱭᱩᱵᱚᱜ ᱠᱟᱱᱟ ᱩᱱᱟᱹᱜ ᱦᱚᱲ ᱠᱚ ᱦᱤᱡᱩᱜ ᱠᱟᱱᱟ᱾ ᱤᱧ ᱩᱭᱦᱟᱹᱨᱮᱧ ᱯᱟᱞᱮ 7-8 ᱵᱟᱡᱮ ᱮᱱᱟᱝ ᱥᱴᱟᱨᱴᱚᱜᱼᱟ ᱱᱟᱦᱟᱜ᱾ ᱛᱚ ᱧᱮᱞ ᱞᱟᱹᱜᱤᱫ, ᱛᱟᱺᱜᱤ ᱞᱟᱹᱜᱤᱫ ᱪᱮᱫ ᱪᱮᱠᱟᱜ ᱠᱟᱱᱟ᱾ ᱧᱮᱞ ᱯᱮ, ᱱᱩᱠᱩ ᱮᱲᱮ ᱛᱮᱠᱚ ᱠᱟᱞᱠᱟᱞᱟᱜ ᱠᱟᱱᱟ᱾ ᱧᱮᱞ ᱯᱮ ᱱᱚᱛᱮ ᱨᱮ᱾ ᱫᱟᱜ ᱦᱮᱡ ᱮᱱᱟ, ᱡᱚᱛᱚ ᱦᱚᱲ ᱪᱟᱛᱚᱢ ᱠᱚ ᱟᱹᱜᱩ ᱠᱟᱫᱟ, ᱱᱤᱛᱚᱜ ᱡᱚᱛᱚ ᱦᱚᱲ ᱪᱟᱛᱚᱢ ᱠᱚ ᱚᱰᱚᱠᱮᱜᱼᱟ᱾ ᱧᱮᱞ ᱯᱮ, ᱱᱚᱣᱟ ᱯᱟᱥᱟ ᱤᱧ ᱥᱟᱢᱟᱝ ᱨᱮ ᱦᱟᱱᱛᱮ ᱠᱚ, ᱦᱟᱱᱛᱮ ᱠᱚ᱾ ᱤᱧ ᱴᱷᱮᱱ ᱫᱚ ᱪᱟᱛᱚᱢ ᱵᱟᱹᱱᱩᱜ ᱟᱹᱱᱤᱡ᱾ ᱮ ᱵᱷᱟᱭ᱾ ᱮ ᱦᱮ, ᱦᱮ, ᱦᱮ᱾ ᱵᱚᱭᱦᱟ, ᱱᱚᱰᱮ ᱞᱟᱥᱴ ᱨᱮ ᱠᱤᱪᱷᱩ ᱜᱟᱱ ᱦᱚᱲ ᱯᱟᱞᱚ ᱠᱚ ᱟᱹᱜᱩ ᱞᱮᱜᱼᱟ, ᱱᱚᱣᱟ ᱫᱟᱯᱟᱞᱚᱜ ᱵᱟᱠᱷᱨᱟ᱾ ᱱᱚᱣᱟ ᱨᱮᱞᱮ ᱛᱤᱸᱜᱩ ᱟᱠᱟᱱᱟ, ᱱᱩᱠᱩ ᱠᱚ ᱦᱮᱞᱯᱤᱧ ᱠᱟᱱᱟ᱾ ᱟᱹᱰᱤ ᱰᱷᱮᱨ ᱦᱚᱲ ᱞᱮ ᱵᱚᱞᱚ ᱟᱠᱟᱱᱟ ᱱᱚᱣᱟ ᱵᱷᱤᱛᱤᱨ ᱨᱮᱜᱮ᱾ ᱟᱹᱰᱤ ᱦᱚᱭᱨᱟᱱ ᱵᱚᱭᱦᱟ, ᱧᱮᱞ ᱯᱮ ᱥᱟᱢᱟᱝ ᱨᱮ ᱪᱮᱫ ᱞᱮᱠᱟ ᱫᱟᱜ ᱠᱮᱜᱼᱟ᱾ ᱯᱩᱨᱟᱹ ᱚᱠᱚᱭ ᱱᱩᱠᱩ ᱫᱚ ᱫᱚᱛᱚ ᱠᱚᱛᱮ ᱠᱚ ᱫᱟᱯᱟᱞᱚᱜ ᱠᱟᱱᱟ, ᱚᱠᱚᱭ ᱫᱚ ᱪᱟᱛᱚᱢ ᱠᱚᱛᱮ, ᱚᱠᱚᱭ ᱫᱚ ᱚᱱᱠᱟ ᱜᱮᱠᱚ ᱫᱩᱲᱩᱵ ᱟᱠᱟᱱᱟ᱾ ᱧᱮᱞ ᱯᱮ ᱱᱚᱝᱠᱟ᱾ ᱤᱧ ᱩᱭᱦᱟᱹᱨ ᱫᱚᱧ ᱩᱭᱦᱟᱹᱨᱮᱫ ᱛᱟᱦᱮᱸᱫ ᱠᱤ ᱫᱟᱜᱟᱭ ᱱᱟᱦᱟᱜ ᱯᱟᱞᱮᱱ, ᱪᱮᱫ ᱠᱚ ᱪᱮᱠᱟᱭᱟ ᱫᱟᱜ ᱞᱮᱠᱷᱟᱱ ᱫᱚ, ᱩᱱᱟᱹᱜ ᱰᱷᱮᱨ ᱦᱚᱲ᱾ ᱥᱟᱹᱨᱤ ᱥᱟᱹᱨᱤ ᱜᱮ ᱫᱟᱜ ᱠᱮᱜᱼᱟᱭ ᱟᱨ ᱯᱮᱨᱮᱰ ᱟᱹᱣᱨᱤ ᱮᱦᱚᱵᱚᱜ ᱜᱮᱭᱟ ᱱᱤᱛᱚᱝ ᱦᱚᱸ᱾ Hello, hello, hello. ᱱᱚᱰᱮ ᱠᱷᱚᱱᱤᱧ ᱨᱩᱣᱟᱹᱲ ᱠᱟᱱᱟ, ᱡᱟᱦᱟᱸ ᱯᱮᱨᱮᱰ ᱧᱮᱞ ᱵᱚᱱ ᱦᱮᱡ ᱞᱮᱱᱟ᱾ ᱟᱹᱰᱤ ᱟᱭᱢᱟ ᱰᱷᱮᱨ ᱦᱚᱲ ᱠᱚ ᱛᱟᱦᱮᱸ ᱞᱮᱱᱟ ᱟᱨ ᱵᱮᱥ ᱦᱚᱲ ᱠᱚ ᱛᱟᱦᱮᱸ ᱞᱮᱱᱟ᱾ ᱛᱚ ᱵᱚᱭᱦᱟ, ᱤᱧ ᱯᱮᱨᱮᱰ ᱧᱮᱞ ᱠᱟᱛᱮ ᱵᱟᱹᱧ ᱦᱮᱡ ᱮᱱᱟ, ᱢᱮᱱᱠᱷᱟᱱ ᱟᱹᱰᱤ ᱜᱟᱱ ᱞᱟᱸᱜᱟᱭᱮᱱᱟᱹᱧ᱾ ᱩᱱᱟᱹᱜ ᱜᱷᱟᱹᱲᱤᱡ ᱚᱸᱰᱮᱧ ᱛᱤᱸᱜᱩ ᱞᱮᱱᱟ ᱟᱨ ᱚᱱᱟ ᱥᱟᱶᱛᱮ ᱨᱮᱸᱜᱮᱡ ᱦᱚᱸ ᱟᱹᱰᱤ ᱵᱟᱭ ᱴᱷᱤᱠ ᱨᱮᱸᱜᱮᱡ ᱟᱠᱟᱫᱤᱧᱟ᱾ ᱱᱚᱨᱢᱟᱞᱤ ᱥᱟᱢᱟᱝ ᱨᱮᱜᱮ ᱤᱧᱟᱹᱜ ᱦᱳᱴᱮᱞ ᱢᱮᱱᱟᱜᱼᱟ᱾ ᱱᱚᱣᱟ ᱠᱚᱫᱚ ᱨᱮᱥᱴᱩᱨᱮᱱᱴ ᱠᱟᱱᱟ, ᱧᱮᱞ ᱫᱟᱲᱮᱭᱟᱜ ᱠᱟᱱᱟ ᱯᱮ, ᱪᱟᱭᱱᱟ ᱨᱮᱭᱟᱜ᱾ ᱱᱚᱝᱠᱟ ᱦᱚᱲ ᱠᱚ ᱫᱩᱲᱩᱵ ᱠᱟᱛᱮ ᱠᱚ ᱡᱚᱢ ᱵᱟᱲᱟᱭᱟ᱾ ᱱᱚᱣᱟ ᱦᱚᱸ ᱨᱮᱥᱴᱩᱨᱮᱱᱴ ᱠᱟᱱᱟ᱾ ᱛᱚ ᱱᱚᱣᱟ ᱮᱨᱤᱭᱟ ᱨᱮ, ᱵᱟᱴ ᱱᱩᱠᱩᱣᱟᱜ ᱡᱚᱢᱟᱜ ᱫᱚ ᱵᱟᱹᱧ ᱡᱚᱢ ᱫᱟᱲᱮᱭᱟᱜᱼᱟ ᱤᱧ ᱫᱚ, ᱟᱹᱰᱤ ᱠᱚᱥᱴᱚ ᱜᱮᱭᱟ᱾ ᱮᱱᱛᱮ ᱨᱮᱦᱚᱸ ᱱᱚᱰᱮ ᱱᱩᱰᱩᱞᱥ ᱠᱚ ᱟᱭᱢᱟ ᱰᱷᱮᱨ ᱡᱤᱱᱤᱥ ᱠᱚ ᱧᱟᱢᱚᱜ ᱜᱮᱭᱟ᱾ ᱯᱮᱨᱮᱰ ᱢᱟ ᱯᱮᱨᱮᱰ, ᱟᱹᱰᱤ ᱠᱚᱥᱴᱚ᱾ ᱟᱨ ᱱᱤᱛᱚᱝ ᱦᱚᱸ ᱧᱮᱞ ᱯᱮ ᱛᱤᱱᱟᱹᱜ ᱰᱷᱮᱨ ᱢᱚᱴᱚᱨ ᱥᱟᱭᱠᱮᱞ ᱥᱮᱱᱚᱜ ᱠᱟᱱᱟ᱾ ᱱᱮᱠᱥᱴ ᱮᱯᱤᱥᱳᱰ ᱨᱮ ᱱᱟᱦᱟᱜ ᱤᱧ ᱫᱮᱠᱷᱟᱣ ᱟᱯᱮᱭᱟ ᱱᱚᱰᱮᱱᱟᱜ ᱟᱹᱰᱤᱜᱟᱱ ᱦᱤᱥᱴᱨᱤ ᱟᱨ ᱱᱚᱰᱮᱱᱟᱜ ᱥᱤᱴᱤ ᱡᱟᱦᱟᱸ ᱞᱮᱠᱟ ᱟᱹᱰᱤ ᱟᱡᱚᱵ ᱜᱮᱭᱟ ᱵᱚᱭᱦᱟ, ᱢᱟᱱᱮ ᱤᱱᱴᱟᱨᱮᱥᱴᱤᱝ ᱜᱮᱭᱟ ᱟᱨ ᱚᱡᱚᱵ ᱜᱮᱭᱟ᱾ ᱛᱚ ᱱᱚᱰᱮ ᱢᱤᱫᱴᱟᱝ ᱯᱷᱮᱢᱤᱞᱤ ᱢᱟᱨᱴ ᱢᱮᱱᱟᱜᱼᱟ, ᱱᱚᱰᱮ ᱵᱚᱱ ᱥᱮᱱ ᱧᱚᱜᱚᱜᱼᱟ ᱱᱟᱦᱟᱜ᱾ ᱱᱚᱰᱮ ᱧᱮᱞ ᱫᱟᱲᱮᱭᱟᱜ ᱠᱟᱱᱟ ᱯᱮ, ᱟᱨ ᱱᱚᱰᱮ ᱫᱚ ᱦᱳᱴᱮᱞ ᱢᱮᱱᱟᱜᱼᱟ᱾ ᱱᱚᱰᱮ ᱡᱟᱦᱟᱱᱟᱜ ᱜᱮ ᱡᱚᱢᱟᱜ ᱤᱧ ᱦᱟᱛᱟᱣᱟ ᱟᱨ ᱱᱚᱰᱮᱧ ᱡᱟᱹᱯᱤᱫᱟ ᱱᱟᱦᱟᱜ᱾ ᱛᱚ ᱱᱚᱰᱮ ᱪᱮᱫ ᱠᱚ ᱧᱟᱢᱚᱜ ᱠᱟᱱᱟ ᱚᱱᱟ ᱠᱚ ᱱᱟᱦᱟᱜ ᱵᱚᱱ ᱧᱮᱞᱟ᱾ ᱪᱚᱞᱚ ᱵᱚᱱ ᱵᱷᱤᱛᱨᱤ ᱵᱚᱱ ᱵᱚᱞᱚ ᱞᱮᱱ ᱜᱮ᱾ ᱡᱩᱫᱤ ᱱᱚᱰᱮ ᱮᱱᱴᱨᱟᱱᱥ ᱨᱮᱧ ᱩᱫᱩᱜ ᱟᱯᱮᱭᱟ, ᱛᱚᱵᱮ ᱠᱷᱟᱱ ᱱᱚᱰᱮ ᱮᱠᱪᱩᱭᱮᱞᱤ ᱫᱟᱜ ᱢᱮᱱᱟᱜᱼᱟ᱾ ᱱᱚᱣᱟ ᱫᱚ 5 ᱞᱤᱴᱟᱨ ᱫᱟᱜ ᱠᱟᱱᱟ, ᱛᱤᱱᱟᱹᱜ ᱴᱟᱠᱟ ᱪᱚ ᱵᱟᱹᱧ ᱵᱟᱲᱟᱭᱟ᱾ ᱚᱦᱚ, 34K, ᱢᱚᱛᱞᱚᱵ ᱚᱞᱢᱳᱥᱴ 100 ᱴᱟᱠᱟ ᱛᱮ ᱱᱚᱣᱟ 5 ᱞᱤᱴᱟᱨ ᱫᱟᱜ ᱯᱮ ᱧᱟᱢᱟ᱾ ᱱᱚᱰᱮ ᱴᱮᱯ ᱚᱱᱟ ᱨᱮᱦᱚᱸ ᱞᱟᱜᱟᱣ ᱠᱟᱱᱟ ᱡᱚᱛᱚᱣᱟᱜ ᱨᱮᱜᱮ᱾ ᱟᱵᱚ ᱥᱮᱫ ᱫᱚ 5 ᱞᱤᱴᱟᱨ ᱨᱮᱫᱚ ᱱᱚᱝᱠᱟ ᱴᱮᱯ ᱵᱟᱠᱚ ᱞᱟᱜᱟᱣᱟ, ᱢᱮᱱᱠᱷᱟᱱ ᱱᱚᱰᱮ ᱫᱚ ᱴᱮᱯ ᱞᱟᱜᱟᱣ ᱠᱟᱱᱟ, ᱡᱟᱦᱟᱸ ᱠᱚᱫᱚ ᱫᱟᱜ ᱯᱮ ᱚᱰᱚᱠ ᱫᱟᱲᱮᱭᱟᱜᱼᱟ᱾ ᱱᱚᱣᱟ ᱠᱚᱨᱮ ᱪᱚᱠᱞᱮᱴ ᱠᱚ ᱫᱚᱦᱚ ᱠᱟᱫᱟ᱾ ᱟᱨ ᱱᱚᱰᱮ ᱢᱤᱫᱴᱟᱝ ᱠᱟᱭᱨᱟ ᱯᱮ ᱦᱟᱛᱟᱣᱟ ᱚᱞᱢᱳᱥᱴ 30 ᱴᱟᱠᱟ ᱠᱟᱛᱮ᱾ ᱟᱹᱰᱤ ᱮᱠᱥᱯᱮᱱᱥᱤᱵᱷ ᱜᱮᱭᱟ ᱠᱟᱭᱨᱟ, ᱢᱚᱛᱞᱚᱵ 30 ᱴᱟᱠᱟ ᱛᱮ ᱢᱤᱫᱴᱟᱝ ᱠᱟᱭᱨᱟ᱾ ᱟᱨ ᱱᱚᱣᱟ ᱠᱚᱨᱮ ᱦᱚᱸ ᱠᱤᱪᱷᱩ ᱠᱤᱪᱷᱩ ᱡᱚᱢᱟᱜ ᱠᱚ ᱫᱚᱦᱚ ᱟᱠᱟᱫ᱾ ᱱᱚᱜᱼᱚ ᱱᱚᱣᱟ ᱧᱮᱞ ᱯᱮ ᱵᱚᱭᱦᱟ, ᱱᱚᱣᱟ ᱫᱚ ᱰᱩᱸᱵᱩᱜ ᱯᱤᱴᱷᱟᱹ ᱞᱮᱠᱟ ᱠᱚ ᱵᱮᱱᱟᱣ ᱟᱠᱟᱫ, ᱢᱮᱱᱠᱷᱟᱱ ᱱᱚᱣᱟ ᱵᱷᱤᱛᱨᱤ ᱨᱮᱫᱚ ᱡᱤᱞ ᱠᱚ ᱛᱟᱦᱮᱸ ᱠᱚᱜᱼᱟ᱾ ᱟᱨ ᱱᱚᱣᱟ ᱠᱚ ᱧᱮᱞ ᱯᱮ ᱵᱷᱟᱹᱭ, ᱪᱮᱫ ᱠᱚ ᱟᱹᱠᱷᱨᱤᱧᱮᱜᱼᱟ᱾ ᱱᱚᱣᱟ ᱫᱚ ᱪᱤᱠᱮᱱ ᱨᱮᱭᱟᱜ ᱞᱮᱜᱽ ᱯᱤᱥ ᱠᱟᱱᱟ, ᱢᱮᱱᱠᱷᱟᱱ ᱱᱚᱜᱼᱚ ᱱᱚᱣᱟ ᱠᱚᱫᱚ ᱪᱮᱫ ᱠᱟᱱᱟ, ᱤᱧ ᱫᱚ ᱛᱮᱦᱮᱧ ᱫᱷᱟᱹᱵᱤᱡ ᱵᱟᱹᱧ ᱥᱚᱢᱡᱷᱟᱹᱣ ᱞᱮᱱᱟ ᱱᱚᱣᱟ ᱫᱚ ᱪᱮᱫ ᱠᱟᱱᱟ᱾ ᱟᱨ ᱱᱚᱰᱮ ᱧᱮᱞ ᱯᱮ, ᱱᱚᱣᱟ ᱠᱚᱨᱮ ᱦᱚᱸ ᱪᱮᱫ ᱠᱚ ᱫᱚᱦᱚ ᱟᱠᱟᱫᱟ᱾ ᱨᱮᱰᱤ ᱴᱩ ᱤᱴ ᱯᱷᱩᱰ ᱦᱚᱸ ᱱᱚᱰᱮ ᱛᱟᱦᱮᱱ ᱜᱮᱭᱟ᱾ ᱟᱨ ᱱᱚᱰᱮ ᱛᱤᱠᱤ ᱠᱟᱛᱮ ᱥᱤᱢ ᱵᱤᱞᱤ ᱠᱚ ᱟᱹᱠᱷᱨᱤᱧᱮᱜᱼᱟ, ᱡᱟᱦᱟᱸ ᱫᱚ 8 ᱴᱟᱠᱟ ᱜᱟᱱ ᱦᱩᱭᱩᱜᱼᱟ ᱯᱟᱞᱮᱫ, 2000, 2800 ᱴᱟᱠᱟ ᱱᱚᱰᱮᱱᱟᱜ ᱯᱩᱭᱥᱟᱹ᱾ ᱟᱨ ᱱᱚᱣᱟ ᱠᱚᱨᱮ ᱯᱮᱯᱥᱤ, ᱠᱳᱠᱟ ᱠᱳᱞᱟ ᱥᱤᱢᱤᱞᱟᱨᱤᱴᱤ ᱟᱵᱚ ᱚᱸᱰᱮᱱᱟᱜ ᱯᱨᱟᱭᱤᱥ ᱞᱮᱠᱟ ᱛᱮᱜᱮ ᱧᱟᱢᱚᱜ ᱠᱟᱱᱟ᱾ ᱢᱮᱱᱠᱷᱟᱱ ᱱᱚᱰᱮ ᱨᱮᱰᱤ ᱴᱩ ᱤᱴ ᱯᱷᱩᱰ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱱᱚᱰᱮ ᱥᱤᱢ ᱵᱤᱞᱤ ᱠᱚ ᱟᱨ ᱫᱟᱠᱟ ᱠᱚ, ᱪᱮᱫ ᱠᱚ, ᱱᱩᱰᱩᱞᱥ ᱠᱚ ᱱᱚᱰᱮ ᱠᱚ ᱫᱚᱦᱚ ᱟᱠᱟᱫᱟ᱾ ᱱᱚᱣᱟ ᱫᱚ ᱟᱹᱰᱤ ᱢᱟᱲᱟᱝ ᱨᱮᱠᱚ ᱵᱮᱱᱟᱣ ᱠᱟᱜᱼᱟ ᱟᱨ ᱠᱚ ᱫᱚᱦᱚ ᱠᱟᱜᱼᱟ, ᱛᱟᱠᱤ ᱟᱯᱮ ᱯᱮ ᱦᱮᱡ ᱮᱱᱟ, ᱦᱟᱛᱟᱣ ᱟᱯᱮ, ᱱᱚᱰᱮ ᱞᱚᱞᱚᱭᱟᱠᱚ ᱱᱚᱰᱮ ᱟᱨ ᱠᱚ ᱮᱢᱟ ᱯᱮᱭᱟ ᱟᱨ ᱡᱚᱢ ᱯᱮ᱾ ᱟᱨ ᱱᱚᱣᱟ ᱠᱚᱨᱮ ᱟᱹᱰᱤᱜᱟᱱ ᱯᱮᱴᱤᱥ ᱠᱚ ᱟᱨ ᱪᱮᱫ ᱠᱚ ᱢᱮᱛᱟᱜᱟᱜᱼᱟ ᱱᱚᱣᱟ ᱫᱚ, ᱥᱮᱱᱰᱣᱤᱪ ᱠᱚᱠᱚ ᱫᱚᱦᱚ ᱟᱠᱟᱫᱟ᱾ ᱱᱚᱣᱟ ᱠᱚᱨᱮ ᱦᱚᱸ ᱠᱤᱪᱷᱩ ᱠᱤᱪᱷᱩ ᱟᱭᱤᱥᱠᱨᱤᱢ, ᱦᱟᱱᱟ ᱱᱟᱣᱟ, ᱢᱤᱞᱠ, ᱚᱱᱟ ᱠᱚ, ᱥᱚᱥ ᱠᱚ, ᱱᱚᱰᱮ ᱱᱩᱰᱩᱞᱥ ᱠᱚ, ᱨᱮᱰᱤ ᱱᱩᱰᱩᱞᱥ, ᱱᱚᱣᱟ ᱦᱚᱸ ᱞᱚᱞᱚ ᱫᱟᱜ ᱯᱮ ᱫᱩᱞᱟ, ᱨᱮᱰᱤ ᱠᱟᱛᱮ ᱯᱮ ᱡᱚᱢᱟ᱾ ᱛᱚ ᱱᱚᱝᱠᱟ ᱢᱮᱱᱟᱜᱼᱟ᱾ ᱟᱨ ᱱᱚᱰᱮ ᱠᱳᱠ ᱠᱚᱦᱚᱸ ᱢᱮᱱᱟᱜᱼᱟ᱾ ᱟᱨ ᱟᱵᱚ ᱚᱱᱛᱮᱱᱟᱜ ᱤᱭᱟᱹ ᱢᱮᱱᱟᱜᱼᱟ, ᱧᱮᱞ ᱯᱮ, ᱱᱚᱣᱟ ᱰᱨᱤᱝᱠ ᱠᱟᱱᱟ, ᱪᱷᱟᱹᱯᱨᱤ ᱰᱨᱤᱝᱠ ᱠᱚ ᱢᱮᱛᱟᱜᱟᱜ ᱠᱟᱱᱟ᱾ ᱢᱮᱱᱠᱷᱟᱱ ᱛᱷᱟᱢᱥ ᱟᱯ ᱱᱚᱜᱼᱚ ᱱᱚᱣᱟ ᱱᱟᱣᱟᱧ ᱧᱮᱞᱮᱫᱼᱟ ᱵᱚᱫᱟ, ᱛᱷᱟᱢᱥ ᱟᱯ ᱪᱟᱨᱡᱽ, ᱧᱮᱞᱮᱫᱼᱟ ᱯᱮ ᱱᱚᱜᱼᱚ ᱱᱚᱣᱟ᱾ ᱟᱨ ᱱᱚᱣᱟ ᱠᱚᱨᱮ ᱟᱹᱰᱤ ᱰᱷᱮᱨ ᱰᱨᱤᱝᱠ ᱢᱮᱱᱟᱜᱼᱟ, ᱢᱮᱱᱠᱷᱟᱱ ᱱᱟᱣᱟᱱᱟᱜ ᱫᱚ ᱱᱚᱜᱼᱚ ᱱᱚᱣᱟᱧ ᱧᱮᱞ ᱠᱮᱜᱼᱟ, ᱵᱳᱛᱚᱞ ᱵᱷᱮᱜᱟᱨ ᱜᱮᱭᱟ, ᱛᱷᱟᱢᱥ ᱟᱯ ᱪᱟᱨᱡᱽ ᱱᱚᱜᱼᱚ ᱱᱚᱣᱟ ᱫᱚ, ᱱᱚᱣᱟ ᱥᱟᱞᱟᱜ ᱜᱮ ᱥᱤᱢᱤᱞᱟᱨᱤᱴᱤ ᱧᱮᱞᱚᱜ ᱠᱟᱱᱟ᱾ ᱟᱨ ᱱᱚᱛᱮ ᱨᱮᱫᱚ ᱵᱤᱭᱟᱨ ᱠᱚᱦᱚᱸ ᱠᱚ ᱫᱚᱦᱚ ᱟᱠᱟᱫᱟ᱾ ᱛᱚ ᱡᱟᱦᱟᱱᱟᱜ ᱜᱮ ᱱᱚᱰᱮ ᱦᱟᱛᱟᱣ ᱠᱟᱛᱮᱧ ᱡᱚᱢᱟ, ᱟᱨ ᱟᱹᱰᱤ ᱜᱟᱱᱤᱧ ᱞᱟᱸᱜᱟ ᱟᱠᱟᱱᱟ᱾ ᱯᱨᱟᱭᱤᱥ ᱟᱨ ᱰᱤᱴᱮᱞ ᱵᱷᱤᱰᱤᱭᱳ ᱫᱚ ᱱᱟᱦᱟᱜ ᱢᱟᱲᱟᱝ ᱥᱮᱫ ᱱᱟᱦᱟᱜ ᱦᱤᱡᱩᱜᱼᱟ ᱱᱟᱦᱟᱜ, ᱧᱮᱞ ᱯᱮ ᱱᱟᱦᱟᱜ ᱢᱟᱨᱠᱮᱴ ᱠᱚ ᱡᱚᱠᱷᱚᱱᱤᱧ ᱫᱟᱬᱟᱱᱟ ᱱᱟᱦᱟᱜ᱾ ᱛᱚ ᱱᱚᱣᱟ ᱵᱷᱤᱰᱤᱭᱳ ᱵᱟᱠᱷᱨᱟ ᱫᱚ ᱱᱤᱱᱟᱹᱜ ᱜᱮ ᱛᱟᱦᱮᱸ ᱞᱮᱱᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱱᱚᱰᱮ ᱧᱮᱞ ᱯᱮ ᱞᱮᱡᱽ ᱠᱚᱦᱚᱸ ᱢᱮᱱᱟᱜᱼᱟ᱾ ᱱᱤᱛᱚᱜ ᱱᱚᱣᱟ ᱧᱩ ᱠᱟᱛᱮ ᱵᱚᱱ ᱧᱮᱞᱟ᱾ ᱟᱹᱰᱤ ᱵᱮᱥ ᱜᱮᱭᱟ ᱵᱚᱭᱦᱟ, ᱴᱮᱥᱴ ᱯᱩᱨᱟᱹ ᱨᱮᱰᱵᱩᱞ ᱨᱮᱰᱵᱩᱞ ᱞᱮᱠᱟ ᱵᱩᱡᱷᱟᱹᱜ ᱠᱟᱱᱟ᱾ ᱣᱟᱣ᱾